ᱟᱹᱰᱤ ᱨᱟᱹᱥᱠᱟᱹ᱾ ᱱᱩᱠᱩ ᱧᱮᱞ ᱯᱮ, ᱱᱚᱣᱟ ᱛᱮᱦᱮᱧ ᱧᱟᱯᱟᱢ, ᱟᱭᱢᱟ ᱫᱤᱱ ᱵᱟᱫ ᱧᱟᱯᱟᱢ ᱦᱩᱭ ᱠᱟᱱᱟ᱾ ᱟᱨ ᱚᱱᱟ ᱤᱭᱟᱹᱛᱮ ᱱᱩᱭ ᱢᱤᱫᱴᱮᱡ ᱟᱨᱟᱜ ᱜᱟᱭᱟ ᱞᱮ ᱥᱟᱵ ᱠᱟᱫᱮᱭᱟ᱾ ᱟᱨ ᱱᱩᱭ ᱫᱚ ᱦᱟᱸᱜ ᱢᱤᱫ ᱜᱷᱟᱹᱲᱤ ᱵᱟᱫ ᱠᱷᱟᱡ ᱜᱮ ᱨᱚ ᱜᱮᱫ ᱠᱟᱛᱮ ᱵᱚᱱ ᱛᱟᱞᱟ ᱜᱚᱫ ᱠᱚᱲᱟ ᱵᱚᱱ ᱵᱟᱯᱞᱟ ᱜᱚᱫ ᱠᱟᱭᱟ ᱦᱟᱸᱜ᱾ ᱟᱫᱚ ᱥᱟᱶ ᱥᱟᱶᱛᱮ ᱟᱯᱮ ᱦᱚᱸ ᱛᱟᱦᱮᱱ ᱯᱮ᱾ ᱟᱨ ᱢᱟ ᱞᱟᱦᱟ ᱥᱮᱫ ᱟᱨ ᱢᱤᱫ ᱫᱚᱢ᱾ ᱟᱹᱰᱤ ᱨᱟᱹᱥᱠᱟᱹ ᱵᱩᱡᱷᱟᱹᱜ ᱠᱟᱱᱟ ᱛᱮᱦᱮᱧᱟᱜ ᱱᱚᱣᱟ ᱧᱟᱯᱟᱢ ᱵᱮᱲᱟ ᱨᱮ᱾ ᱟᱨ ᱥᱟᱹᱨᱤᱜᱮ ᱞᱟᱦᱟ ᱵᱚᱪᱷᱚᱨ ᱞᱮᱠᱟᱜᱮ ᱱᱤᱭᱟᱹ ᱵᱚᱪᱷᱚᱨ ᱦᱚᱸ ᱟᱨᱦᱚᱸ ᱞᱚᱠᱰᱟᱣᱩᱱ ᱤᱭᱟᱹᱛᱮ ᱮᱠᱟᱞ ᱟᱞᱮ ᱜᱟᱛᱮ ᱠᱚᱲᱟ ᱠᱚᱦᱚᱸ ᱡᱚᱛᱚ ᱞᱮ ᱟᱸᱫᱩᱜ ᱢᱟᱹᱫᱩᱜ ᱪᱟᱵᱟᱣ ᱟᱠᱟᱱ ᱛᱟᱦᱮᱱᱟ᱾ ᱟᱫᱚ ᱟᱪᱠᱟ ᱜᱮ ᱜᱚᱴᱟ ᱫᱚ ᱵᱟᱝ ᱛᱟᱦᱮᱸ ᱠᱟᱱᱟ ᱛᱮᱦᱮᱧ ᱫᱚ, ᱯᱞᱟᱱ ᱫᱚ ᱞᱟᱦᱟ ᱠᱷᱚᱡ ᱫᱚ ᱵᱟᱝ ᱛᱟᱦᱮᱸ ᱠᱟᱱᱟ ᱧᱟᱯᱟᱢᱚᱜ ᱨᱮᱭᱟᱜ ᱫᱚ᱾ ᱟᱫᱚ ᱪᱮᱫ ᱮᱢ ᱢᱮᱱᱟ, ᱱᱚᱣᱟ ᱦᱚᱸ ᱪᱚᱴ ᱨᱮᱱ ᱪᱟᱸᱫᱳ ᱵᱟᱵᱟᱣᱟᱜ ᱜᱮ ᱢᱮᱱ ᱡᱚᱝᱟᱜ ᱥᱮ ᱥᱟᱱᱟ᱾ ᱟᱞᱮ ᱛᱟᱞᱟᱨᱮ ᱢᱤᱫᱴᱮᱱ ᱟᱪᱠᱟ ᱜᱮ ᱯᱮᱥᱮᱱᱴ ᱧᱟᱢ ᱦᱩᱭᱱᱟ᱾ ᱟᱨ ᱤᱧ ᱦᱚᱸ ᱢᱤᱫᱴᱮᱱ ᱫᱚ ᱯᱮᱥᱮᱱᱴ ᱨᱩᱯ ᱞᱮᱠᱟᱜᱮ ᱢᱤᱱᱟᱹᱧᱟ ᱱᱤᱛ ᱦᱟᱹᱵᱤᱡ ᱫᱚ, ᱪᱮᱫᱟᱜ ᱛᱮ ᱟᱹᱰᱤ ᱫᱤᱱ ᱤᱧ ᱦᱚᱸ ᱞᱚᱠᱰᱟᱣᱩᱱ ᱨᱮᱧ ᱛᱟᱦᱮᱸ ᱠᱟᱱᱟ᱾ ᱛᱮᱦᱮᱧ ᱟᱪᱠᱟ ᱜᱮ ᱢᱤᱫᱴᱮᱱ ᱱᱚᱛᱮ ᱦᱤᱡᱩᱜ ᱨᱮᱭᱟᱜ ᱚᱯᱥᱚᱨ ᱤᱧ ᱧᱟᱢ ᱠᱟᱫᱟ ᱟᱨ ᱢᱤᱫᱴᱮᱡ ᱯᱮᱥᱮᱱᱴ ᱤᱧ ᱦᱚᱧ ᱟᱹᱜᱩ ᱛᱚᱨᱟ ᱠᱟᱫᱮᱭᱟ᱾ ᱱᱩᱭ ᱵᱚᱱ ᱧᱮᱞᱮ ᱠᱟᱱ ᱵᱤᱞᱤᱭᱟᱢ ᱫᱟ᱾ ᱱᱩᱭ ᱦᱚᱸ ᱱᱮᱛᱟᱨ ᱤᱥᱚᱨ ᱵᱟᱵᱟᱣᱟᱜ ᱫᱟᱭᱟᱛᱮ ᱨᱟᱱ ᱨᱮᱭᱟᱜ ᱢᱤᱫᱴᱮᱱ ᱵᱚᱨᱫᱟᱱ ᱞᱮᱠᱟ ᱦᱚᱸᱭ ᱧᱟᱢ ᱟᱠᱟᱫᱼᱟ᱾ ᱱᱩᱭᱟᱜ ᱛᱤ ᱛᱮ ᱟᱹᱰᱤ ᱜᱟᱱ, ᱢᱮᱛᱟᱜ ᱢᱮ, ᱠᱮᱱᱥᱟᱨ ᱞᱮᱠᱟᱱ ᱨᱩᱣᱟᱹ ᱠᱚᱦᱚᱸ ᱟᱹᱰᱤ ᱜᱟᱱ ᱠᱚ ᱦᱮᱡ ᱟᱠᱟᱱᱟ ᱟᱨ ᱱᱤᱛ ᱦᱟᱹᱵᱤᱡ ᱟᱹᱰᱤ ᱢᱚᱡᱽ ᱨᱮᱡᱟᱞᱴ ᱦᱩᱭ ᱟᱠᱟᱱᱟ᱾ ᱟᱫᱚ ᱱᱚᱣᱟ ᱞᱟᱥᱟᱲᱦᱮᱫ ᱛᱮᱜᱮ ᱢᱤᱫᱴᱮᱱ ᱯᱮᱥᱮᱱᱴ ᱤᱧ ᱦᱚᱧ ᱟᱹᱜᱩ ᱟᱠᱟᱫᱮᱭᱟ᱾ ᱟᱫᱚ ᱩᱱᱤ ᱫᱚ ᱚᱲᱟᱜ ᱥᱮᱫ ᱨᱮᱞᱮ ᱫᱚᱦᱚ ᱟᱠᱟᱫᱮᱭᱟ, ᱛᱷᱚᱲᱟ ᱞᱟᱸᱜᱟ ᱢᱮᱥᱟ ᱜᱮᱭᱟᱭ, ᱚᱱᱟᱛᱮ ᱟᱯᱮ ᱥᱟᱢᱟᱝ ᱨᱮ ᱵᱟᱞᱮ ᱟᱹᱜᱩ ᱟᱠᱟᱫᱮᱭᱟ᱾ ᱟᱫᱚ ᱱᱚᱣᱟ ᱨᱟᱱ ᱤᱫᱤ ᱦᱚᱸ ᱤᱫᱤ ᱥᱮ ᱢᱤᱫᱴᱮᱱ ᱧᱟᱯᱟᱢ ᱦᱚᱸ ᱧᱟᱯᱟᱢ, ᱟᱫᱚ ᱱᱚᱣᱟ ᱞᱟᱥᱟᱲᱦᱮᱫ ᱛᱮᱜᱮ ᱱᱩᱭ ᱡᱟᱦᱟᱸ ᱵᱚᱱ ᱧᱮᱞᱮ ᱠᱟᱱ ᱟᱨᱟᱜ ᱜᱟᱭᱟ, ᱟᱫᱚ ᱢᱤᱫ ᱫᱚ ᱯᱮᱲᱟ ᱦᱚᱲ ᱞᱮᱠᱟ ᱛᱮᱦᱚᱸ ᱟᱨ ᱢᱤᱫ ᱫᱚ ᱧᱟᱯᱟᱢ ᱞᱮᱠᱟ ᱛᱮᱦᱚᱸ ᱟᱨ ᱢᱤᱫ ᱫᱚ ᱨᱟᱱ ᱤᱫᱤ ᱞᱮᱠᱟ ᱛᱮᱦᱚᱸ ᱦᱮᱡ ᱦᱩᱭ ᱠᱟᱱᱟ᱾ ᱟᱫᱚ ᱱᱚᱣᱟ ᱨᱮᱭᱟᱜ ᱨᱟᱹᱥᱠᱟᱹ ᱟᱞᱮ ᱠᱚ ᱛᱟᱞᱟᱨᱮ ᱮᱠᱟᱞ ᱵᱟᱝ ᱥᱟᱢᱵᱲᱟᱜ ᱠᱟᱱᱟ᱾ ᱪᱮᱫ ᱞᱮ ᱞᱟᱹᱭ ᱟᱯᱮᱭᱟ, ᱵᱩᱡᱷᱟᱹᱣ ᱜᱮᱪᱚ ᱵᱟᱹᱧ ᱧᱟᱢᱮᱫ ᱠᱟᱱ ᱤᱧ ᱦᱚᱸ᱾ ᱟᱹᱰᱤ ᱟᱭᱢᱟ ᱫᱤᱱ ᱵᱟᱫ᱾ ᱚᱠᱟ ᱨᱮᱞᱮ ᱢᱩᱪᱟᱹᱫᱟ? ᱦᱮᱸ, ᱚᱠᱟ ᱞᱮᱠᱟ ᱛᱮᱞᱮ ᱢᱮᱨᱟ ᱛᱮᱫ ᱜᱮ ᱵᱟᱝ ᱧᱟᱢᱚᱜ ᱠᱟᱱᱟ᱾ ᱚᱠᱟ ᱞᱮᱠᱟ ᱛᱮᱞᱮ ᱮᱦᱚᱵᱟ ᱟᱨ ᱚᱠᱟ ᱞᱮᱠᱟ ᱛᱮᱞᱮ ᱢᱩᱪᱟᱹᱫᱟ, ᱚᱱᱟ ᱫᱚ ᱵᱟᱞᱮ ᱵᱩᱡᱷᱟᱹᱣ ᱫᱟᱲᱮᱭᱟᱜ ᱠᱟᱱᱟ᱾ ᱟᱫᱚ ᱱᱤᱛ ᱯᱷᱤᱞᱦᱟᱞ ᱦᱟᱹᱵᱤᱡ ᱫᱚ ᱱᱩᱭ ᱞᱮ ᱥᱟᱵ ᱟᱠᱟᱫᱮᱭᱟ᱾ ᱟᱫᱚ ᱞᱟᱦᱟ ᱥᱮᱫ ᱫᱚ ᱚᱠᱟ ᱞᱮᱠᱟᱱᱟᱜ ᱯᱨᱳᱜᱨᱟᱢ ᱵᱮᱱᱟᱜᱼᱟ, ᱧᱮᱞᱟᱵᱚᱱ᱾ ᱚᱱᱟ ᱫᱚ ᱧᱮᱧᱮᱞ ᱨᱮᱜᱮ ᱵᱚᱱ ᱛᱟᱦᱮᱱᱟ᱾ ᱟᱫᱚ ᱢᱟ ᱠᱚᱭᱚᱜ ᱦᱚᱨ ᱨᱮ ᱛᱟᱦᱮᱱ ᱯᱮ, ᱟᱨ ᱱᱤᱭᱟᱹ ᱜᱮ ᱟᱯᱮ ᱥᱟᱱᱟᱢ ᱠᱚᱦᱚᱸ ᱱᱮᱣᱛᱟ ᱛᱟᱦᱮᱱ ᱠᱟᱱᱟ ᱱᱚᱣᱟ ᱨᱟᱹᱥᱠᱟᱹ ᱨᱮ ᱥᱮᱞᱮᱫᱚᱜ ᱞᱟᱹᱜᱤᱫ᱾ ᱢᱟ ᱟᱫᱚ ᱛᱤᱦᱤᱧ ᱜᱟᱯᱟ ᱫᱚ ᱱᱚᱣᱟ ᱞᱚᱠᱰᱟᱣᱩᱱ ᱛᱟᱦᱮᱱ ᱵᱷᱳᱨ ᱫᱚ ᱚᱱᱞᱟᱭᱤᱱ ᱛᱮᱜᱮ ᱵᱚᱱ ᱧᱟᱯᱟᱢᱟ᱾ ᱦᱮᱸ᱾ ᱟᱨ ᱡᱮᱭᱥᱮ ᱜᱮ ᱞᱚᱠᱰᱟᱣᱩᱱ ᱪᱟᱵᱟᱜᱼᱟ, ᱡᱟᱹᱨᱩᱲ ᱜᱮ ᱟᱢᱱᱮ ᱥᱟᱢᱱᱮ ᱦᱮᱸ, ᱱᱚᱜᱼᱚ ᱱᱚᱝᱠᱟ ᱵᱚᱱ ᱩᱰᱟᱹᱣ ᱧᱟᱯᱟᱢᱟ᱾ ᱴᱷᱤᱠ ᱜᱮᱭᱟ, ᱴᱷᱤᱠ ᱜᱮᱭᱟ, ᱢᱟ᱾ ᱴᱷᱤᱠ ᱜᱮᱭᱟ, ᱢᱟ᱾ ᱧᱮᱞ ᱨᱮᱜᱮ ᱵᱚᱱ ᱛᱟᱦᱮᱱ ᱢᱟ᱾ ᱪᱷᱩᱴᱤ ᱛᱮ ᱡᱩᱫᱤ ᱵᱟᱯᱮ ᱯᱟᱲᱟᱜ ᱨᱮᱦᱚᱸ, ᱱᱩᱭᱟᱜ ᱱᱚᱣᱟ ᱜᱟᱭᱟᱱ ᱨᱮᱭᱟᱜ ᱮᱠᱟᱞ ᱨᱟᱢᱟ ᱛᱮᱫ ᱫᱚ ᱡᱟᱹᱨᱩᱲ ᱞᱮ ᱥᱮᱨᱮᱧ ᱦᱚᱪᱚᱭᱟ᱾ ᱡᱟᱹᱨᱩᱲ, ᱡᱟᱹᱨᱩᱲ᱾ ᱤᱧ ᱫᱚ ᱱᱟᱦᱟᱜ ᱵᱟᱹᱧ ᱧᱮᱞᱚᱜ ᱠᱟᱱᱟ᱾ ᱟᱹᱰᱤ ᱜᱮ ᱥᱤᱵᱤᱞᱟ ᱥᱮ? ᱦᱮᱸ᱾ ᱥᱤᱵᱤᱞ ᱜᱮᱭᱟ ᱥᱮ ᱡᱟᱹᱥᱛᱤ? ᱦᱟᱭ ᱜᱟᱛᱮ ᱠᱚ, ᱡᱩᱛᱨᱟᱹᱣ ᱠᱮᱫᱟ ᱵᱚᱱ᱾ ᱱᱚᱣᱟ ᱯᱨᱳᱜᱨᱟᱢ ᱨᱮ ᱥᱮᱞᱮᱫᱚᱜ ᱞᱟᱹᱜᱤᱫ ᱟᱥᱚᱠᱟᱭᱛᱮ ᱠᱩᱨᱩᱢᱩᱴᱩᱭ ᱛᱟᱵᱚᱱ ᱯᱮ᱾ ᱟᱹᱰᱤ ᱴᱮᱥᱴ᱾ ᱠᱩᱴᱤ ᱛᱮᱜᱮ ᱪᱮᱛᱟᱱ ᱠᱟᱱᱟ ᱡᱤ᱾